ᱛᱮᱦᱮᱧ ᱱᱚᱜᱼᱚᱭ ᱡᱮ ᱡᱟᱛᱨᱤ ᱜᱷᱟᱴ, ᱱᱚᱜᱼᱚ ᱱᱩᱱ ᱢᱟᱨᱟᱝ ᱡᱮ ᱟᱯᱮ ᱱᱚᱣᱟ ᱯᱮ ᱯᱨᱳᱜᱨᱟᱢ ᱯᱮ ᱥᱟᱯᱲᱟᱣᱮᱫ ᱫᱚ, ᱟᱫᱚ ᱱᱚᱣᱟ ᱫᱚ ᱟᱯᱮ ᱫᱚ ᱚᱠᱟ ᱜᱟᱶᱛᱟ ᱠᱟᱱ ᱛᱟᱯᱮᱭᱟ? ᱱᱚᱣᱟ ᱫᱚ ᱦᱩᱭᱩᱜ ᱠᱟᱱᱟ ᱱᱚᱫᱤᱭᱟ 24 ᱯᱚᱨᱜᱚᱱᱟ ᱢᱟᱹᱡᱷᱤ ᱵᱟᱲᱣᱟᱱ᱾ ᱟᱫᱚ ᱱᱚᱣᱟ ᱯᱨᱳᱜᱨᱟᱢ ᱫᱚ ᱛᱤᱥ ᱠᱷᱚᱱ ᱯᱮ ᱥᱟᱯᱲᱟᱣ ᱟᱹᱜᱩᱭᱮᱫ ᱛᱟᱵᱚᱱᱟ ᱱᱚᱝᱠᱟ? ᱱᱚᱣᱟ ᱯᱨᱳᱜᱨᱟᱢ ᱫᱚ, ᱱᱚᱣᱟ ᱫᱚ ᱯᱩᱭᱞᱩ ᱵᱮᱨᱮᱫ ᱞᱮᱱᱟ 2002 ᱥᱟᱞ ᱨᱮ᱾ ᱟᱫᱚ 2002 ᱠᱷᱚᱱ 2004 ᱫᱷᱟᱹᱵᱤᱡ ᱫᱚ ᱱᱚᱣᱟ ᱫᱚ ᱡᱤᱞᱤᱧ ᱰᱟᱦᱟᱨ ᱠᱚᱢᱤᱴᱤ ᱨᱮᱭᱟᱜ ᱜᱮ ᱛᱟᱦᱮᱸ ᱠᱟᱱᱟ᱾ ᱟᱫᱚ ᱡᱤᱞᱤᱧ ᱰᱟᱦᱟᱨ ᱠᱚᱢᱤᱴᱤ ᱫᱚ ᱦᱩᱭᱩᱜ ᱠᱟᱱᱟ ᱥᱩᱫᱷᱩ ᱡᱤᱞᱤᱧ ᱰᱟᱦᱟᱨ ᱤᱫᱤ ᱠᱟᱛᱮ ᱜᱮ ᱠᱟᱹᱢᱤ ᱦᱩᱭᱩᱜ ᱠᱟᱱ ᱛᱟᱦᱮᱸ ᱠᱟᱱᱟ᱾ ᱟᱫᱚ ᱤᱱᱟᱹ ᱯᱚᱨᱮᱛᱮ ᱜᱟᱹᱠᱷᱩᱲᱤᱭᱟᱹ ᱜᱚᱢᱠᱮ ᱠᱚ ᱞᱟᱹᱭ ᱠᱮᱜᱼᱟ ᱠᱚ, ᱥᱩᱫᱷᱩ ᱡᱤᱞᱤᱧ ᱰᱟᱦᱟᱨ ᱵᱟᱝ ᱠᱟᱛᱮ ᱱᱚᱣᱟ ᱫᱚ ᱢᱤᱫᱴᱟᱝ ᱥᱟᱢᱟᱡᱤᱠ ᱥᱚᱝᱜᱚᱴᱷᱚᱱ ᱵᱚᱱ ᱵᱮᱨᱮᱫᱟ᱾ ᱚᱱᱟ ᱫᱚ ᱥᱩᱫᱷᱩ ᱦᱩᱭᱩᱜ ᱠᱟᱱᱟ ᱡᱤᱞᱤᱧ ᱰᱟᱦᱟᱨ ᱥᱟᱶ ᱥᱟᱶᱛᱮ ᱟᱨᱦᱚᱸ ᱟᱵᱚ ᱱᱚᱣᱟ ᱱᱚᱫᱤᱭᱟ 24 ᱯᱚᱨᱜᱚᱱᱟ ᱵᱟ ᱱᱚᱣᱟ ᱫᱤᱥᱚᱢ ᱨᱮ ᱡᱟᱦᱟᱸ ᱜᱤᱨᱟᱹᱵᱟᱹᱥᱤ ᱠᱟᱛᱮ ᱟᱵᱚ ᱦᱚᱲ ᱦᱚᱯᱚᱱ ᱠᱚ ᱢᱮᱱᱟᱜ ᱠᱚ, ᱥᱟᱢᱟᱡᱤᱠ, ᱨᱟᱡᱽᱱᱳᱭᱛᱤᱠ, ᱮᱢᱟᱱ ᱛᱮᱢᱟᱱᱟᱜ ᱨᱮᱦᱚᱸ ᱟᱵᱚ ᱡᱟᱦᱟᱸ ᱨᱮᱵᱚᱱ ᱮᱲᱮ ᱦᱚᱪᱚᱜ ᱠᱟᱱ ᱵᱚᱱ ᱥᱮ ᱡᱩᱲᱩ ᱠᱷᱚᱱ ᱵᱚᱱ ᱤᱭᱟᱹ ᱦᱚᱪᱚᱜ ᱠᱟᱱ, ᱵᱚᱧᱪᱤᱛ ᱦᱚᱪᱚᱜ ᱠᱟᱱ, ᱱᱚᱣᱟ ᱠᱚᱦᱚᱸ ᱟᱵᱚ ᱧᱮᱞ ᱦᱩᱭᱩᱜ ᱛᱟᱵᱚᱱᱟ ᱟᱨ ᱱᱚᱣᱟ ᱠᱚᱦᱚᱸ ᱟᱵᱚ ᱛᱚᱞᱟᱥ ᱛᱩᱱᱠᱷᱤ ᱦᱩᱭᱩᱜ ᱛᱟᱵᱚᱱᱟ᱾ ᱚᱱᱟ ᱞᱮᱠᱟᱛᱮ ᱟᱫᱚ 2005 ᱠᱷᱚᱱᱟᱜ ᱫᱚ, 2005 ᱠᱷᱚᱱᱟᱜ ᱫᱚ ᱢᱟᱹᱡᱷᱤ ᱢᱟᱰᱣᱟ ᱞᱮᱠᱟ ᱛᱮᱜᱮ ᱱᱚᱣᱟ ᱫᱚ ᱪᱷᱟᱹᱴᱭᱟᱹᱨ ᱦᱮᱡ ᱟᱠᱟᱱᱟ ᱟᱨ ᱱᱤᱛ ᱫᱷᱟᱹᱵᱤᱡ ᱮ ᱠᱟᱹᱢᱤ ᱟᱹᱜᱩᱭᱮᱫᱟ᱾ ᱟᱫᱚ ᱱᱚᱜᱼᱚᱭ ᱡᱮ ᱱᱩᱱ ᱢᱟᱨᱟᱝᱟᱜ ᱯᱮ ᱥᱟᱯᱲᱟᱣᱮᱫ, ᱱᱩᱱᱟᱹᱜ ᱦᱚᱲ ᱱᱚᱰᱮ ᱠᱚ ᱡᱟᱣᱨᱟᱜ ᱠᱟᱱᱟ, ᱟᱫᱚ ᱱᱚᱰᱮ ᱫᱚ ᱥᱚᱨᱠᱟᱨ ᱠᱷᱚᱱ ᱥᱮ ᱡᱟᱦᱟᱸ ᱠᱚᱨᱮ ᱠᱷᱚᱱ ᱪᱮᱫ ᱞᱮᱠᱟᱱ ᱯᱟᱨᱢᱤᱥᱚᱱ ᱯᱮ ᱧᱟᱢ ᱟᱹᱜᱩᱭᱮᱫ ᱛᱟᱵᱚᱱᱟ? ᱦᱮᱸ, ᱯᱟᱨᱢᱤᱥᱚᱱ ᱫᱚ ᱵᱟᱹᱵᱩ ᱴᱷᱤᱠ ᱠᱟᱛᱷᱟ ᱜᱮᱢ ᱞᱟᱹᱭ ᱟᱠᱟᱫ᱾ ᱡᱟᱱᱟᱢ ᱫᱤᱥᱚᱢ ᱨᱮ ᱠᱷᱟᱱ ᱫᱚ ᱩᱛᱠᱟᱹᱢᱚᱜ ᱱᱚᱣᱟ ᱫᱚ ᱡᱟᱱᱟᱢ ᱫᱤᱥᱚᱢ ᱨᱮ ᱠᱷᱟᱱ ᱫᱚ ᱱᱚᱝᱠᱟᱱᱟᱜ ᱫᱚ ᱵᱟᱝ ᱞᱟᱜᱟᱣ ᱠᱚᱜᱼᱟ᱾ ᱟᱫᱚ ᱱᱚᱣᱟ ᱡᱟᱭᱜᱟ ᱫᱚ ᱯᱟᱹᱦᱤᱞᱚᱜ ᱫᱚ ᱡᱟᱭᱜᱟ ᱠᱚᱦᱚᱸ ᱛᱟᱦᱮᱸ ᱠᱟᱱᱟ᱾ ᱦᱚᱲ ᱦᱚᱯᱚᱱ ᱠᱚ ᱡᱮ ᱡᱟᱦᱟᱸ ᱨᱮᱠᱚ ᱦᱩᱭᱩᱜ ᱛᱟᱦᱮᱸ ᱠᱟᱱᱟ ᱠᱚ, ᱥᱩᱫᱷᱩ ᱢᱤᱫ ᱫᱤᱱ ᱫᱚ ᱵᱟᱝᱟ, ᱵᱟᱨᱥᱤᱧ ᱦᱚᱸ ᱯᱮ ᱢᱟᱦᱟ ᱦᱚᱸᱠᱚ ᱞᱟᱜᱟᱣ ᱟᱠᱟᱱ ᱜᱮᱠᱚ᱾ ᱟᱫᱚ ᱱᱚᱝᱠᱟ ᱮᱠᱞᱟ ᱮᱠᱞᱟ ᱦᱮᱡ ᱠᱷᱟᱹᱛᱤᱨ ᱛᱮ ᱦᱤᱡᱩᱜ ᱥᱮᱱᱚᱜ ᱨᱮ ᱱᱚᱣᱟ ᱫᱤᱠᱩ ᱵᱟᱡᱟᱨ ᱨᱮᱫᱚ ᱮᱴᱠᱮᱴᱚᱬᱮ ᱠᱚ ᱧᱟᱢ ᱞᱮᱜᱼᱟ ᱠᱚ᱾ ᱟᱫᱚ ᱚᱱᱟ ᱮᱴᱠᱮᱴᱚᱬᱮ ᱠᱚ ᱧᱟᱢ ᱠᱟᱛᱮ ᱜᱮ ᱱᱚᱣᱟ ᱠᱚᱢᱤᱴᱤ ᱦᱚᱸ ᱵᱮᱨᱮᱫ ᱮᱱᱟ᱾ ᱟᱨ ᱚᱱᱟ ᱠᱚᱢᱤᱴᱤ ᱠᱷᱚᱱᱟᱜ ᱜᱮ ᱜᱚᱴᱟ ᱦᱩᱭᱮᱱᱟ ᱡᱮ ᱵᱟᱝᱟ, ᱟᱹᱰᱤ ᱫᱤᱱ ᱫᱚ ᱵᱟᱝᱟ, ᱢᱤᱫᱴᱟᱝ ᱫᱤᱱ ᱨᱮᱜᱮ ᱱᱚᱣᱟ ᱫᱷᱚᱨᱢᱤᱭᱚ ᱚᱱᱩᱥᱴᱷᱟᱱ ᱫᱚᱵᱚᱱ ᱠᱚᱨᱟᱣ ᱟᱵᱚᱱ᱾ ᱚᱱᱟᱜᱮ ᱜᱚᱴᱟ ᱠᱟᱛᱮ ᱟᱫᱚ ᱱᱚᱫᱤᱭᱟ 24 ᱯᱚᱨᱜᱚᱱᱟ ᱢᱟᱹᱡᱷᱤ ᱢᱟᱰᱣᱟ ᱦᱚᱸ ᱱᱚᱣᱟ ᱫᱚᱭ ᱠᱟᱹᱢᱤ ᱟᱹᱜᱩᱭᱟ᱾ ᱚᱱᱟ ᱥᱟᱶ ᱥᱟᱶᱛᱮ ᱱᱚᱫᱤᱭᱟ 24 ᱯᱚᱨᱜᱚᱱᱟ ᱥᱟᱱᱟᱢ ᱡᱟᱦᱟᱸ ᱜᱮ ᱮᱱᱛᱮᱱᱚᱜ ᱢᱮᱱᱟᱜ ᱠᱚ, ᱮᱱᱛᱮᱱᱚᱜ ᱢᱟᱹᱡᱷᱤ ᱠᱚ, ᱩᱱᱠᱩ ᱠᱚᱣᱟᱜ ᱜᱚᱲᱚ ᱥᱚᱯᱚᱦᱚᱫ ᱛᱟᱞᱟ ᱛᱮᱜᱮ ᱱᱚᱣᱟ ᱫᱚ ᱦᱩᱭᱩᱜ ᱠᱟᱱᱟ᱾ ᱟᱨ ᱢᱟᱹᱡᱷᱤ ᱢᱟᱰᱣᱟ ᱫᱚ ᱥᱩᱫᱷᱩ ᱱᱩᱭ ᱫᱚ ᱡᱟᱛᱮ ᱱᱚᱰᱮ ᱥᱟᱱᱛᱤ ᱛᱮ, ᱟᱹᱰᱤ ᱱᱟᱯᱟᱭ ᱛᱮ, ᱱᱤᱨᱟᱹᱭ ᱛᱮ ᱡᱟᱛᱮ ᱥᱟᱹᱛᱚᱜ ᱢᱟ ᱱᱚᱣᱟ ᱠᱟᱹᱢᱤ, ᱡᱟᱦᱟᱱᱟᱜ ᱮᱴᱠᱮᱴᱚᱬᱮ ᱟᱞᱚ ᱛᱤᱸᱜᱩ ᱥᱤᱨᱡᱟᱹᱣ ᱢᱟ, ᱚᱱᱟᱜᱮ ᱛᱚᱫᱵᱤᱨᱤᱭᱮᱫᱼᱟᱭ᱾ ᱟᱨ ᱥᱚᱨᱠᱟᱨᱟᱜ ᱜᱚᱲᱚ ᱥᱚᱯᱚᱦᱚᱫ ᱪᱮᱫ ᱠᱚᱯᱮ ᱧᱟᱢ ᱟᱠᱟᱫᱟ? ᱦᱮᱸ, ᱥᱚᱨᱠᱟᱨᱟᱜ ᱜᱚᱲᱚ ᱥᱚᱯᱚᱦᱚᱫ ᱫᱚ ᱱᱚᱰᱮ ᱫᱚ ᱯᱟᱨᱢᱤᱥᱚᱱ ᱫᱚ ᱦᱟᱛᱟᱣ ᱦᱩᱭᱩᱜ ᱠᱟᱱ ᱜᱮᱭᱟ, ᱯᱟᱨᱢᱤᱥᱚᱱ ᱢᱟ ᱢᱮᱱᱟᱜ ᱠᱟᱱ ᱜᱮᱭᱟ᱾ ᱚᱱᱟ ᱥᱟᱶᱛᱮ ᱥᱛᱷᱟᱱᱤᱭᱚ ᱯᱨᱚᱥᱟᱥᱚᱱ, ᱯᱩᱞᱤᱥ ᱯᱨᱚᱥᱟᱥᱚᱱ, SDO permission, ᱟᱨ ᱱᱮᱥᱚᱜ ᱫᱚᱠᱚ ᱮᱢ ᱟᱠᱟᱫ ᱠᱚᱣᱟ ᱠᱚ ᱥᱚᱨᱠᱟᱨ ᱛᱚᱨᱚᱯ ᱠᱷᱚᱱᱟᱜ ᱱᱩᱠᱩ ᱢᱮᱰᱤᱠᱮᱞ ᱴᱤᱢ, ᱟᱨ ᱚᱱᱟ ᱥᱟᱶᱛᱮ NDRF, ᱩᱱᱠᱩ ᱠᱚ ᱦᱮᱡ ᱟᱠᱟᱱᱟ ᱠᱚ᱾ ᱱᱚᱜᱼᱚ ᱱᱚᱝᱠᱟᱱ ᱜᱚᱲᱚ ᱥᱚᱯᱚᱦᱚᱫ ᱠᱚᱞᱮ ᱧᱟᱢᱮᱫ ᱜᱮᱭᱟ᱾ ᱟᱫᱚ ᱛᱮᱦᱮᱧ ᱫᱚ ᱱᱚᱣᱟ ᱡᱟᱹᱛᱤ ᱠᱚ ᱦᱮᱡ ᱟᱠᱟᱱᱟ, ᱱᱮᱥ ᱛᱤᱱᱟᱹᱜ ᱠᱚ ᱦᱮᱡ ᱟᱠᱟᱱᱟ? ᱡᱟᱣ ᱥᱮᱨᱢᱟ ᱠᱷᱚᱱ ᱠᱚ ᱵᱟᱹᱲᱛᱤ ᱟᱠᱟᱱᱟ ᱥᱮ ᱠᱚᱢ ᱧᱚᱜ? ᱵᱟᱝᱟ, ᱱᱮᱥᱚᱜ ᱫᱚ 1 ᱜᱷᱚᱱᱴᱟ ᱛᱟᱞᱟ ᱢᱟᱲᱟᱝ ᱨᱮ ᱡᱟᱦᱟᱸ ᱠᱷᱚᱵᱚᱨᱤᱧ ᱦᱟᱛᱟᱣ ᱠᱮᱜᱼᱟ, ᱚᱸᱰᱮ 30-32 ᱡᱚᱱ ᱠᱚ ᱛᱟᱦᱮᱸ ᱠᱟᱱᱟ ᱠᱚ᱾ ᱤᱱᱟᱹ ᱯᱚᱨᱮᱛᱮ ᱱᱤᱛᱚᱜ ᱟᱨ ᱦᱚᱭᱛᱳ 10-15 ᱜᱟᱱ ᱫᱚᱠᱚ ᱦᱮᱡ ᱟᱠᱟᱱᱟ ᱠᱚ, ᱦᱚᱭᱛᱳ 50 ᱜᱟᱱ ᱵᱷᱤᱛᱤᱨ ᱨᱮᱠᱚ ᱥᱮᱴᱮᱨ ᱟᱠᱟᱱᱟ ᱠᱚ, ᱢᱚᱱᱮ ᱦᱩᱭᱩᱜ ᱠᱟᱱᱟ᱾ ᱥᱚᱴᱷᱤᱠ ᱠᱷᱚᱵᱚᱨ ᱫᱚ ᱵᱟᱹᱧ ᱞᱟᱹᱭ ᱫᱟᱲᱮᱭᱟᱜᱼᱟ, ᱚᱸᱰᱮ ᱦᱤᱥᱟᱹᱵ ᱨᱮ ᱢᱮᱱᱟᱜᱼᱟ᱾ ᱦᱳᱭ, ᱟᱫᱚ ᱡᱟᱹᱛᱨᱤ ᱠᱚ ᱴᱷᱮᱱ ᱫᱚ ᱟᱯᱮ ᱪᱮᱫ ᱱᱚᱝᱠᱟᱱᱟᱜ ᱯᱚᱨᱤᱥᱮᱵᱟ ᱯᱮ ᱮᱢᱮᱜᱼᱟ ᱥᱮ ᱟᱠᱚ ᱴᱷᱮᱱ ᱠᱷᱚᱱ ᱪᱮᱫ ᱞᱮᱠᱟ ᱯᱮ ᱱᱚᱝᱠᱟ? ᱦᱮᱸ, ᱯᱚᱨᱤᱥᱮᱵᱟ ᱫᱚ ᱟᱞᱮ ᱫᱚ ᱥᱩᱫᱷᱩ ᱦᱩᱭᱩᱜ ᱠᱟᱱᱟ, ᱱᱚᱰᱮ ᱫᱚ ᱥᱟᱱᱛᱤ ᱥᱨᱤᱝᱠᱷᱚᱞᱟ ᱵᱚᱡᱟᱭ ᱨᱟᱠᱷᱮ, ᱦᱤᱡᱩᱜ ᱥᱮᱱᱚᱜ ᱨᱮ ᱡᱟᱦᱟᱱᱟᱜ ᱮᱴᱠᱮᱴᱚᱬᱮ ᱟᱞᱚ ᱦᱩᱭᱩᱜ ᱛᱟᱠᱚ, ᱚᱱᱟ ᱯᱚᱨᱤᱥᱮᱵᱟ ᱞᱮ ᱮᱢᱮᱜᱼᱟ ᱞᱮ᱾ ᱟᱨ ᱱᱚᱜᱼᱚᱭ ᱡᱮ ᱠᱷᱚᱨᱚᱪ ᱠᱷᱚᱨᱪᱟ ᱠᱚᱫᱚ, ᱚᱱᱟ ᱫᱚ ᱥᱟᱱᱟᱢ ᱡᱟᱹᱛᱨᱤ ᱵᱟᱵᱟ ᱠᱚᱜᱮ ᱠᱚ ᱮᱢᱮᱜᱼᱟ ᱠᱚ, ᱚᱱᱟ ᱥᱟᱶᱛᱮ ᱯᱨᱚᱛᱮᱠ ᱨᱮ ᱟᱹᱛᱩ ᱨᱮᱱ ᱵᱟᱵᱟ ᱠᱚᱜᱮ ᱠᱚ ᱵᱚᱦᱚᱱᱮᱜᱼᱟ ᱠᱚ᱾ ᱟᱨ ᱟᱞᱮ ᱠᱚᱢᱤᱴᱤ ᱦᱚᱸᱞᱮ ᱮᱢᱮᱜᱼᱟ ᱞᱮ᱾ ᱥᱟᱱᱟᱢ ᱠᱚᱛᱮ ᱜᱮ ᱱᱚᱣᱟ ᱫᱚ ᱦᱩᱭᱩᱜ ᱠᱟᱱᱟ᱾ ᱟᱫᱚ ᱱᱚᱜᱼᱚᱭ ᱡᱮ ᱦᱩᱭᱩᱜ ᱠᱟᱱᱟ, ᱟᱫᱚ ᱛᱤᱱᱟᱹᱜ ᱴᱟᱭᱤᱢ ᱠᱷᱚᱱ ᱯᱮ ᱮᱢᱟ ᱠᱚ ᱠᱟᱱᱟ, ᱛᱤᱱᱟᱹᱜ ᱴᱟᱭᱤᱢ ᱯᱮ ᱢᱩᱪᱟᱹᱫᱟ? ᱟᱫᱚ ᱥᱚᱨᱠᱟᱨᱤ ᱞᱮᱠᱟ ᱛᱮᱫᱚ, ᱯᱟᱨᱢᱤᱥᱚᱱ ᱞᱮᱠᱟ ᱛᱮᱫᱚ 10ᱴᱟ ᱠᱷᱚᱱ ᱟᱹᱭᱩᱵ 6ᱴᱟ ᱫᱷᱟᱹᱵᱤᱡ᱾ ᱤᱱᱟᱹᱝ ᱜᱮ ᱡᱮ ᱢᱟᱱᱮ ᱚᱯᱷᱤᱥᱤᱭᱟᱞ ᱯᱟᱨᱢᱤᱥᱚᱱ ᱫᱚ᱾ ᱟᱫᱚ ᱛᱟᱞᱟ ᱜᱷᱚᱱᱴᱟ, 1 ᱜᱷᱚᱱᱴᱟ ᱦᱟᱱᱛᱮ ᱱᱟᱛᱮ, ᱚᱱᱟ ᱫᱚ ᱵᱟᱠᱚ ᱧᱮᱞᱟ ᱠᱚ᱾ ᱱᱚᱜᱼᱚ ᱱᱚᱝᱠᱟ ᱠᱚᱨᱟᱣ ᱦᱩᱭᱩᱜ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ, ᱟᱹᱵᱤᱱᱟᱜ ᱩᱯᱨᱩᱢ? ᱩᱯᱨᱩᱢ ᱫᱚ ᱦᱩᱭᱩᱜ ᱠᱟᱱᱟ, ᱧᱩᱛᱩᱢ ᱫᱚ ᱯᱨᱚᱫᱷᱟᱱ ᱢᱟᱱᱰᱤ, ᱟᱨ ᱱᱚᱣᱟ ᱱᱚᱫᱤᱭᱟ ᱪᱚᱵᱵᱤᱥ ᱯᱚᱨᱜᱚᱱᱟ ᱢᱟᱹᱡᱷᱤ ᱢᱟᱰᱣᱟ ᱢᱟᱬᱛᱮ ᱥᱩᱛᱨᱮᱛ᱾ ᱟᱹᱰᱤ ᱟᱹᱰᱤ ᱥᱟᱨᱦᱟᱣ, ᱡᱚᱦᱟᱨ ᱜᱮ᱾ ᱡᱚᱦᱟᱨ ᱜᱮ, ᱡᱚᱦᱟᱨ᱾